ᱟᱠᱟᱥᱵᱟᱱᱤ ᱠᱳᱞᱠᱟᱛᱟ᱾ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱥᱟᱱᱟᱢ ᱠᱚᱜᱮ ᱱᱟᱯᱟᱭ ᱜᱮ ᱢᱮᱱᱟᱜ ᱯᱮᱭᱟ ᱡᱟᱹᱱᱤᱡ? ᱛᱮᱦᱮᱧᱟᱜ ᱟᱠᱷᱲᱟ ᱨᱮᱱᱟᱜ ᱮᱛᱚᱦᱚᱵ ᱨᱮᱫᱚ ᱟᱸᱡᱚᱢ ᱯᱮ ᱥᱮᱢ ᱪᱚᱨᱚᱱ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱟᱛᱟ ᱥᱮᱨᱮᱧ᱾ ᱥᱮᱨᱮᱧ ᱨᱮᱫᱚ ᱥᱳᱵᱷᱟ ᱵᱟᱥᱠᱮ ᱟᱨ ᱜᱤᱛᱟ ᱢᱟᱱᱰᱤ᱾ ᱜᱟᱰᱟ ᱟᱲᱮ ᱨᱮ ᱛᱤᱨᱭᱳ ᱥᱟᱰᱮ, ᱥᱤᱵᱤᱞ ᱥᱚᱲᱚᱢ ᱨᱟᱦᱟᱛᱮ ᱡᱤᱨᱟᱹᱰᱟᱹ᱾ ᱤᱧᱟᱝ ᱡᱤᱣᱤ ᱨᱮ ᱛᱟᱨᱠᱚ ᱛᱟᱹᱠᱤᱡᱚᱜ, ᱤᱧ ᱢᱟ ᱫᱤᱥᱟᱹᱧ ᱟᱫᱟ᱾ ᱤᱧᱟᱝ ᱡᱤᱣᱤ ᱨᱮ ᱛᱟᱨᱠᱚ ᱛᱟᱹᱠᱤᱡᱚᱜ, ᱤᱧ ᱥᱮᱢᱪᱚᱨᱚᱱ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱟᱛᱟ ᱥᱮᱨᱮᱧ ᱯᱮ ᱟᱸᱡᱚᱢ ᱠᱮᱫᱟ᱾ ᱥᱮᱨᱮᱧ ᱠᱮᱫᱟ ᱠᱤᱱ ᱥᱳᱵᱷᱟ ᱵᱟᱥᱠᱮ ᱟᱨ ᱜᱤᱛᱟ ᱢᱟᱱᱰᱤ᱾ ᱟᱠᱟᱥᱵᱟᱱᱤ ᱠᱳᱞᱠᱟᱛᱟ᱾ ᱟᱨ ᱢᱤᱫ ᱜᱷᱟᱹᱲᱤ ᱠᱷᱟᱱ ᱜᱮ ᱩᱪᱷᱟᱹᱱᱚᱜᱼᱟ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱚᱞᱚᱠ ᱥᱚᱨᱮᱱ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱟᱨ ᱵᱟᱝᱞᱟ ᱫᱤᱥᱚᱢ ᱨᱤᱱᱤᱡ ᱢᱟᱨᱟᱝ ᱢᱚᱱᱛᱨᱤ ᱢᱟᱱᱚᱛᱤᱭᱟᱹ ᱥᱮᱠᱷ ᱦᱟᱥᱤᱱᱟ ᱛᱟᱹᱠᱤᱱ ᱛᱮᱦᱮᱧ ᱵᱷᱤᱰᱤᱭᱳ ᱠᱚᱱᱯᱷᱟᱨᱮᱱᱥᱤᱝ ᱛᱟᱞᱟᱛᱮ ᱵᱷᱟᱨᱚᱛ ᱟᱨ ᱵᱟᱝᱞᱟ ᱫᱤᱥᱚᱢ ᱛᱟᱞᱟᱨᱮ ᱢᱳᱭᱛᱨᱤ ᱯᱟᱭᱤᱯᱞᱟᱭᱤᱱ ᱠᱟᱹᱢᱤᱦᱚᱨᱟ ᱨᱮᱭᱟᱜ ᱠᱤᱱ ᱩᱰᱷᱟᱹᱣ ᱥᱟᱹᱜᱩᱱ ᱟᱠᱟᱫᱟ᱾ 377 ᱠᱟᱨᱳᱲ ᱴᱟᱠᱟ ᱠᱷᱚᱨᱪᱟ ᱛᱮ ᱵᱟᱝᱞᱟ ᱫᱤᱥᱚᱢ ᱨᱮ ᱛᱮᱭᱟᱨ ᱟᱠᱟᱱ ᱢᱳᱭᱛᱨᱤ ᱧᱩᱢᱟᱱ ᱰᱤᱡᱮᱞ ᱥᱩᱱᱩᱢ ᱥᱟᱨᱵᱷᱟᱨᱚᱜ ᱯᱟᱭᱤᱯᱞᱟᱭᱤᱱ ᱵᱮᱱᱟᱣ ᱨᱮᱭᱟᱜ ᱥᱟᱱᱟᱢ ᱠᱟᱹᱣᱰᱤ ᱠᱷᱚᱨᱪᱟ ᱜᱮ ᱵᱷᱟᱨᱚᱛ ᱫᱤᱥᱚᱢᱮ ᱢᱮᱴᱟᱣ ᱟᱠᱟᱫᱟ᱾ ᱱᱚᱣᱟ ᱯᱟᱭᱤᱯᱞᱟᱭᱤᱱ ᱛᱟᱞᱟᱛᱮ ᱵᱷᱟᱨᱚᱛ ᱫᱚ ᱵᱟᱝᱞᱟ ᱫᱤᱥᱚᱢ ᱛᱮ ᱡᱟᱣ ᱠᱮᱴᱮᱡᱚᱜᱼᱟ ᱢᱮᱱᱛᱮ ᱟᱭ ᱩᱢᱟᱹᱱᱚᱜ ᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱱᱟᱣᱟ ᱫᱤᱞᱞᱤ ᱨᱮ ᱵᱟᱨ ᱢᱟᱦᱟ ᱨᱮᱭᱟᱜ ᱡᱮᱜᱮᱛᱟᱹᱨᱤ ᱢᱤᱞᱮᱴ ᱥᱮ ᱥᱨᱤ ᱚᱱᱱᱚ ᱵᱤᱥᱥᱚ ᱥᱚᱢᱢᱮᱞᱚᱱ ᱨᱮᱭᱟᱜ ᱮ ᱩᱰᱷᱟᱹᱣ ᱥᱟᱹᱜᱩᱱ ᱠᱟᱛᱮ ᱡᱮᱜᱮᱛᱟᱹᱨᱤ ᱢᱤᱞᱮᱴ ᱥᱮᱨᱢᱟ 2023 ᱥᱮᱨᱢᱟ ᱪᱮᱛᱟᱱ ᱢᱤᱫᱴᱟᱝ ᱰᱟᱠ ᱴᱤᱠᱤᱴ ᱟᱨ ᱠᱟᱹᱣᱰᱤ ᱯᱚᱭᱥᱟᱭ ᱩᱪᱷᱟᱹᱱ ᱟᱠᱟᱫᱟ᱾ ᱱᱟᱥᱮ ᱫᱟᱜ ᱞᱟᱜᱟᱣ ᱟᱨ ᱵᱮᱜᱚᱨ ᱨᱟᱥᱟᱭᱚᱱᱤᱠ ᱥᱟᱨ ᱛᱮ ᱪᱟᱥ ᱜᱟᱱᱚᱜ ᱡᱳᱣᱟᱨ, ᱵᱟᱡᱽᱨᱟ, ᱨᱟᱜᱤ ᱞᱮᱠᱟᱱ ᱢᱚᱴᱟ ᱫᱟᱱᱟᱣᱟᱱ ᱡᱚᱢᱟᱜ ᱫᱩᱨᱤᱵᱽ ᱤᱫᱤ ᱠᱟᱛᱮ ᱢᱤᱫᱴᱟᱝ ᱵᱷᱤᱰᱤᱭᱳ ᱦᱚᱸ ᱜᱞᱳᱵᱟᱞ ᱢᱤᱞᱮᱴᱥ ᱦᱮᱞᱢᱮᱞ ᱨᱮ ᱩᱪᱷᱟᱹᱱ ᱥᱚᱫᱚᱨ ᱟᱠᱟᱱᱟ᱾ ᱚᱱᱟ ᱡᱮᱜᱮᱛᱟᱹᱨᱤ ᱢᱤᱞᱮᱴᱥ ᱦᱮᱞᱢᱮᱞ ᱨᱮ ᱛᱩᱨᱩᱭ ᱜᱚᱴᱟᱝ ᱫᱤᱥᱚᱢ ᱨᱮᱱ ᱪᱟᱥ ᱰᱤᱯᱟᱨᱴ ᱢᱚᱱᱛᱨᱤ, ᱥᱟᱬᱮᱥᱤᱭᱟᱹ, ᱯᱩᱥᱴᱤᱵᱤᱫ ᱟᱨ ᱦᱚᱲᱢᱚ ᱥᱟᱶᱟᱨ ᱜᱟᱹᱠᱷᱩᱲᱤᱭᱟᱹ ᱠᱚ ᱥᱮᱴᱮᱨ ᱦᱮᱱᱟᱜ ᱟᱠᱟᱫ ᱠᱚᱣᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱦᱚᱛᱮ ᱛᱮᱜᱮ ᱡᱚᱢᱢᱩ ᱠᱟᱥᱢᱤᱨ ᱯᱚᱱᱚᱛ ᱨᱮ ᱱᱤᱛ ᱥᱟᱸᱜᱷᱟᱨᱚᱢ ᱢᱮᱱᱮ ᱯᱚᱨᱡᱚᱴᱚᱱ ᱴᱷᱟᱶ ᱨᱮ ᱵᱤᱱᱤᱭᱳᱜᱽ ᱵᱟᱹᱰ ᱟᱠᱟᱱᱟ ᱢᱮᱱᱛᱮ ᱠᱮᱱᱫᱨᱤᱭᱚ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦᱟᱭ ᱫᱟᱹᱵᱤ ᱟᱠᱟᱫᱟ᱾ ᱦᱚᱞᱟ ᱱᱟᱣᱟ ᱫᱤᱞᱞᱤ ᱨᱮ ᱵᱮᱥᱚᱨᱠᱟᱨᱤ ᱠᱷᱚᱵᱚᱨᱤᱭᱟᱹ ᱜᱟᱶᱛᱟ ᱯᱟᱦᱴᱟ ᱠᱷᱚᱱ ᱥᱟᱯᱲᱟᱣ ᱢᱤᱫ ᱜᱟᱯᱟᱞᱢᱟᱨᱟᱣ ᱨᱮ ᱥᱮᱞᱮᱫ ᱠᱟᱛᱮ ᱚᱢᱤᱛ ᱥᱟᱦᱟᱭ ᱢᱮᱱ ᱟᱠᱟᱫᱟ ᱡᱮ ᱡᱚᱢᱢᱩ ᱠᱟᱥᱢᱤᱨ ᱯᱚᱱᱚᱛ ᱨᱮ ᱱᱤᱛ 70 ᱥᱟᱭᱠᱟᱲᱟᱨ ᱦᱤᱯᱤᱥᱠᱟᱹ ᱠᱚᱢ ᱟᱠᱟᱱᱟ ᱟᱨ ᱫᱷᱤᱨᱤ ᱛᱤᱧ ᱥᱮ ᱪᱟᱯᱟᱫ ᱞᱮᱠᱟᱱ ᱜᱷᱚᱴᱚᱲ ᱫᱚ ᱛᱷᱩᱠᱟᱹᱢ ᱩᱛᱟᱹᱨ ᱟᱠᱟᱱᱟ᱾ ᱢᱟᱨᱟᱝ ᱢᱚᱱᱛᱨᱤ ᱫᱟᱨᱟᱭ ᱛᱮᱜᱮ ᱯᱟᱨᱚᱢᱮᱱ 9 ᱥᱮᱨᱢᱟ ᱨᱮ ᱚᱸᱰᱮᱱᱟᱜ ᱯᱚᱨᱤᱥᱛᱷᱤᱛᱤ ᱫᱚ ᱟᱹᱨᱩ ᱯᱷᱮᱨᱟᱣ ᱟᱠᱟᱱᱟ ᱢᱮᱱᱛᱮ ᱦᱚᱸ ᱚᱢᱤᱛ ᱥᱟᱦᱟᱭ ᱫᱟᱹᱵᱤ ᱟᱠᱟᱫᱟ᱾ ᱡᱮᱜᱮᱛᱟᱹᱨᱤ ᱰᱮᱭᱟᱨᱤ ᱢᱮᱱᱮ ᱜᱟᱹᱭ ᱛᱚᱣᱟ ᱟᱨᱡᱟᱣ ᱴᱷᱟᱶ ᱨᱮ ᱵᱷᱟᱨᱚᱛ ᱫᱚ 2033 ᱥᱮᱨᱢᱟ ᱵᱷᱤᱛᱨᱤ ᱛᱮ ᱥᱟᱭᱠᱟᱲᱟᱨ 33 ᱨᱮᱭ ᱥᱮᱴᱮᱨᱚᱜᱼᱟ ᱢᱮᱱᱛᱮ ᱠᱮᱱᱫᱨᱤᱭᱚ ᱥᱚᱢᱚᱵᱟᱭ ᱰᱤᱯᱟᱹᱴ ᱢᱚᱱᱛᱨᱤ ᱢᱟᱱᱚᱛᱟᱱ ᱚᱢᱤᱛ ᱥᱟᱦᱟᱭ ᱫᱟᱹᱵᱤ ᱟᱠᱟᱫᱟ᱾ ᱢᱟᱱᱚᱛᱟᱱ ᱥᱟᱦᱟ ᱫᱚ ᱛᱮᱦᱮᱧ ᱜᱩᱡᱽᱨᱟᱴ ᱯᱚᱱᱚᱛ ᱜᱟᱱᱫᱷᱤᱱᱚᱜᱚᱨ ᱨᱮ 49ᱟᱱ ᱰᱮᱭᱟᱨᱤ ᱥᱤᱞᱯᱚ ᱦᱮᱞᱢᱮᱞ ᱨᱮ ᱢᱩᱪᱟᱹᱫ ᱟᱱᱟᱜ ᱟᱠᱷᱲᱟ ᱨᱮ ᱞᱮᱠᱪᱟᱨ ᱮᱫ ᱛᱟᱦᱮᱸ ᱠᱟᱱᱟ᱾ ᱯᱚᱪᱷᱤᱢ ᱵᱟᱝᱞᱟ ᱯᱚᱱᱚᱛ ᱥᱚᱨᱠᱟᱨ ᱫᱚ ᱯᱚᱱᱚᱛ ᱨᱮᱱ 18 ᱠᱷᱚᱱ 45 ᱥᱮᱨᱢᱟ ᱩᱢᱮᱨᱟᱱ ᱠᱚ ᱞᱟᱹᱜᱤᱫ ᱵᱮᱯᱟᱨᱤ ᱢᱮᱱᱮ ᱵᱮᱵᱽᱥᱟ ᱛᱟᱞᱟᱛᱮ ᱛᱮᱸᱜᱚ ᱠᱮᱴᱮᱡ ᱠᱟᱠᱚ ᱫᱤᱥᱟᱹ ᱠᱟᱛᱮ ᱵᱷᱚᱵᱤᱥᱥᱚᱛ ᱠᱨᱮᱰᱤᱴ ᱠᱟᱨᱰ ᱧᱩᱢᱟᱱ ᱢᱤᱫ ᱱᱟᱣᱟᱱ ᱯᱨᱚᱠᱚᱞᱯᱚ ᱠᱟᱹᱢᱤ ᱦᱚᱨᱟᱭ ᱥᱟᱯᱲᱟᱣ ᱟᱠᱟᱫᱟ᱾ ᱱᱚᱣᱟ ᱵᱷᱚᱵᱤᱥᱥᱚᱛ ᱠᱨᱮᱰᱤᱴ ᱠᱟᱨᱰ ᱞᱟᱹᱜᱤᱫ ᱫᱟᱨᱟᱠᱟᱱ ᱮᱯᱨᱤᱞ ᱨᱮᱭᱟᱜ ᱯᱳᱭᱞᱳ ᱢᱟᱹᱦᱤᱛ ᱠᱷᱚᱱ ᱮᱛᱚᱦᱚᱵᱚᱜ ᱠᱟᱱ ᱯᱚᱱᱚᱛ ᱡᱟᱠᱟᱛ ᱨᱮ ᱫᱩᱣᱟᱨᱮ ᱥᱚᱨᱠᱟᱨ ᱥᱤᱵᱤᱨ ᱛᱟᱞᱟᱛᱮ 10 ᱮᱯᱨᱤᱞ ᱢᱟᱹᱦᱤᱛ ᱦᱟᱹᱵᱤᱡ ᱟᱨᱡᱤ ᱥᱟᱠᱟᱢ ᱫᱚ ᱫᱟᱹᱠᱷᱤᱞ ᱜᱟᱱᱚᱜᱼᱟ᱾ ᱱᱚᱣᱟ ᱥᱟᱶ ᱥᱟᱶ ᱯᱚᱱᱚᱛ ᱨᱮᱱ 31 ᱥᱮᱨᱢᱟ ᱠᱷᱚᱱ 45 ᱥᱮᱨᱢᱟ ᱩᱢᱮᱨᱟᱱ ᱠᱟᱹᱴᱤᱡ ᱟᱨ ᱢᱟᱡᱷᱟᱨᱤ ᱵᱮᱯᱟᱨᱤ, ᱴᱨᱮᱰᱤᱝ, ᱢᱮᱱᱩᱯᱷᱮᱠᱪᱟᱨᱤᱝ, ᱥᱟᱨᱵᱷᱤᱥᱤᱝ ᱱᱚᱝᱠᱟᱱ ᱵᱮᱯᱟᱨᱤ ᱥᱟᱞᱟᱜ ᱡᱚᱯᱲᱟᱣᱟᱱ ᱵᱮᱯᱟᱨᱤ ᱠᱚᱫᱚ ᱱᱚᱣᱟ ᱵᱷᱚᱵᱤᱥᱥᱚᱛ ᱠᱨᱮᱰᱤᱴ ᱠᱟᱨᱰ ᱛᱟᱞᱟᱛᱮ ᱞᱳᱱ ᱞᱟᱹᱜᱤᱫ ᱦᱚᱸᱠᱚ ᱟᱨᱡᱤ ᱥᱟᱠᱟᱢ ᱠᱚ ᱫᱟᱹᱠᱷᱤᱞ ᱫᱟᱲᱮᱭᱟᱜᱼᱟ᱾ ᱯᱚᱱᱚᱛ ᱨᱮᱭᱟᱜ ᱯᱚᱪᱷᱤᱢ ᱱᱟᱠᱷᱟ ᱡᱮᱞᱟ ᱠᱚᱨᱮᱱ ᱢᱟᱹᱱᱢᱤ ᱠᱚᱣᱟᱜ ᱪᱤᱠᱤᱛᱥᱟ ᱴᱷᱟᱶ ᱨᱮ ᱚᱵᱷᱟᱵ ᱟᱱᱟᱴ ᱟᱨ ᱞᱟᱹᱞᱤᱪ ᱠᱚ ᱨᱮᱭᱟᱜ ᱞᱚᱜᱚᱱ ᱥᱟᱞᱟ ᱜᱚᱴᱟᱭ ᱞᱟᱹᱜᱤᱫ ᱯᱚᱱᱚᱛ ᱢᱮᱰᱤᱠᱮᱞ ᱠᱟᱣᱩᱱᱥᱤᱞ ᱫᱚ ᱵᱚᱨᱫᱷᱚᱢᱟᱱ ᱨᱮ ᱢᱤᱫᱴᱟᱝ ᱩᱯᱚᱠᱮᱱᱫᱨᱚ ᱥᱮ ᱥᱮᱴᱮᱞᱟᱭᱤᱴ ᱥᱮᱱᱴᱟᱨ ᱨᱮᱭᱟᱜ ᱠᱟᱹᱢᱤ ᱦᱚᱨᱟᱭ ᱮᱛᱚᱦᱚᱵ ᱟᱠᱟᱫᱟ᱾ ᱱᱚᱣᱟ ᱩᱯᱚᱠᱮᱱᱫᱨᱚ ᱛᱟᱞᱟᱛᱮ ᱦᱟᱯᱮᱱ ᱫᱤᱱ ᱨᱮ ᱯᱩᱨᱩᱵ ᱯᱚᱪᱷᱤᱢ ᱵᱚᱨᱫᱷᱚᱢᱟᱱ, ᱵᱤᱨᱵᱷᱩᱢ, ᱵᱟᱸᱠᱩᱲᱟ ᱟᱨ ᱯᱩᱨᱩᱞᱤᱭᱟᱹ ᱞᱮᱠᱟᱱ ᱡᱮᱞᱟ ᱠᱚᱨᱮ ᱠᱷᱚᱱ ᱢᱟᱹᱱᱢᱤ ᱠᱚᱫᱚ ᱪᱤᱠᱤᱛᱥᱟ ᱴᱷᱟᱶ ᱨᱮᱭᱟᱜ ᱟᱠᱚᱣᱟᱜ ᱟᱱᱟᱴ ᱠᱚ ᱤᱫᱤ ᱠᱟᱛᱮ ᱞᱟᱹᱞᱤᱪ ᱞᱟᱹᱜᱤᱫ ᱠᱳᱞᱠᱟᱛᱟ ᱛᱮᱫᱚ ᱦᱮᱡ ᱵᱟᱝ ᱡᱟᱹᱨᱩᱲ ᱟᱠᱚᱣᱟ᱾ ᱟᱨ ᱚᱱᱟ ᱠᱚ ᱨᱮᱭᱟᱜ ᱥᱩᱱᱟᱹᱱᱤ ᱦᱚᱸ ᱚᱸᱰᱮ ᱜᱮ ᱦᱩᱭ ᱥᱟᱹᱛᱚᱜᱼᱟ ᱢᱮᱱᱛᱮ ᱦᱚᱸ ᱯᱚᱱᱚᱛ ᱦᱚᱲᱢᱚ ᱥᱟᱶᱟᱨ ᱰᱤᱯᱟᱨᱴ ᱯᱟᱦᱴᱟ ᱠᱷᱚᱱ ᱥᱚᱫᱚᱨ ᱟᱠᱟᱱᱟ᱾ ᱯᱚᱱᱚᱛ ᱥᱚᱨᱠᱟᱨ ᱯᱟᱦᱴᱟ ᱠᱷᱚᱱ ᱯᱚᱱᱚᱛ ᱨᱮ ᱱᱟᱣᱟᱱ ᱤᱛᱷᱟᱱᱚᱞ ᱱᱤᱛᱤ ᱥᱮ ᱟᱹᱨᱤ ᱡᱚᱣᱟᱣ ᱟᱠᱟᱱ ᱨᱮ ᱱᱤᱛ ᱦᱟᱹᱵᱤᱡ ᱛᱮ ᱯᱚᱱᱚᱛ ᱡᱟᱠᱟᱛ ᱨᱮ 10 ᱜᱚᱴᱟᱝ ᱤᱛᱷᱟᱱᱚᱞ ᱛᱮᱭᱟᱨ ᱠᱟᱹᱨᱠᱷᱟᱱᱟ ᱵᱮᱱᱟᱣ ᱨᱮᱭᱟᱜ ᱪᱷᱟᱹᱲ ᱥᱟᱠᱟᱢ ᱮᱢ ᱟᱠᱟᱱᱟ᱾ ᱚᱱᱟ ᱠᱚ ᱢᱩᱫᱽᱨᱮ ᱢᱟᱞᱫᱟ ᱡᱮᱞᱟ ᱨᱮᱭᱟᱜ ᱤᱛᱷᱟᱱᱚᱞ ᱠᱟᱹᱨᱠᱷᱟᱱᱟ ᱠᱷᱚᱱ ᱫᱚ ᱤᱛᱷᱟᱱᱚᱞ ᱢᱮᱱᱮᱫ ᱡᱚᱭᱵᱚ ᱡᱟᱞᱟᱱᱤ ᱵᱮᱱᱟᱣ ᱠᱟᱹᱢᱤ ᱫᱚ ᱮᱛᱚᱦᱚᱵ ᱜᱚᱫ ᱟᱠᱟᱱᱟ᱾ ᱱᱚᱣᱟ ᱵᱮᱜᱚᱨ ᱯᱩᱨᱩᱵ ᱵᱚᱨᱫᱷᱚᱢᱟᱱ ᱡᱮᱞᱟ ᱨᱮ ᱵᱟᱨᱭᱟ, ᱯᱚᱪᱷᱤᱢ ᱵᱚᱨᱫᱷᱚᱢᱟᱱ ᱡᱮᱞᱟ ᱨᱮ ᱯᱮ ᱜᱚᱴᱟᱝ, ᱫᱚᱠᱷᱤᱱ 24 ᱯᱚᱨᱜᱚᱱᱟ ᱟᱨ ᱟᱞᱤᱯᱩᱨ ᱫᱩᱣᱟᱨ ᱡᱮᱞᱟ ᱨᱮ ᱢᱤᱫᱴᱟᱝ ᱠᱟᱛᱮ ᱱᱚᱝᱠᱟᱱ ᱤᱛᱷᱟᱱᱚᱞ ᱠᱟᱹᱨᱠᱷᱟᱱᱟ ᱵᱮᱨᱮᱫ ᱨᱮᱭᱟᱜ ᱠᱟᱹᱢᱤ ᱦᱚᱨᱟ ᱛᱚᱸᱜᱮ ᱢᱮᱱᱟᱜ ᱟᱠᱟᱫᱟ᱾ ᱢᱮᱱ ᱛᱚᱨᱟ ᱞᱮᱠ ᱠᱟᱱᱟ, ᱯᱚᱱᱚᱛ ᱥᱚᱨᱠᱟᱨ ᱫᱚ ᱠᱷᱚᱫᱮ ᱪᱟᱣᱞᱤ ᱠᱷᱚᱱ ᱡᱚᱭᱵᱚ ᱡᱟᱞᱟᱱᱤ ᱢᱮᱱᱮ ᱤᱛᱷᱟᱱᱚᱞ ᱛᱮᱭᱟᱨ ᱤᱫᱤ ᱠᱟᱛᱮ ᱩᱫᱽᱜᱟᱹᱣ ᱮᱢ ᱫᱤᱥᱟᱹ ᱫᱤᱱ ᱠᱟᱞᱚᱢ ᱠᱷᱚᱱ ᱱᱚᱣᱟ ᱱᱟᱣᱟᱱ ᱤᱛᱷᱟᱱᱚᱞ ᱱᱤᱛᱤ ᱫᱚᱭ ᱛᱮᱭᱟᱨ ᱟᱠᱟᱫᱟ᱾ ᱫᱚᱠᱷᱤᱱ ᱫᱤᱱᱟᱡᱽᱯᱩᱨ ᱡᱮᱞᱟ ᱨᱮ ᱦᱮᱱᱟᱜ ᱟᱹᱫᱤᱵᱟᱹᱥᱤ ᱵᱤᱨᱫᱟᱹᱜᱟᱲ ᱠᱚᱨᱮ ᱚᱞ ᱯᱟᱲᱦᱟᱣ ᱛᱚᱸᱜᱮ ᱤᱫᱤ ᱥᱮ ᱵᱟᱝ ᱛᱷᱩᱠᱟᱹᱢ ᱠᱟᱜ ᱥᱟᱶᱛᱮ ᱚᱱᱟ ᱠᱚ ᱵᱤᱨᱫᱟᱹᱜᱟᱲ ᱠᱚᱨᱮᱱ ᱨᱮᱱᱟᱜ ᱩᱛᱱᱟᱹᱣ ᱠᱟᱹᱢᱤ ᱠᱟᱡᱟᱠ ᱛᱚᱨᱟᱣ ᱟᱨ ᱱᱚᱝᱠᱟᱱ 10 ᱜᱚᱴᱟᱝ ᱫᱟᱹᱵᱤ ᱠᱚ ᱟᱛᱮ ᱥᱟᱱᱛᱟᱲᱤ ᱟᱹᱫᱤᱵᱟᱹᱥᱤ ᱢᱟᱪᱮᱛ ᱢᱟᱰᱣᱟ ᱯᱟᱦᱴᱟ ᱠᱷᱚᱱ ᱦᱚᱞᱟ ᱫᱚᱠᱷᱤᱱ ᱫᱤᱱᱟᱡᱽᱯᱩᱨ ᱡᱮᱞᱟ ᱥᱟᱥᱚᱱᱤᱭᱟᱹ ᱴᱷᱮᱱ ᱢᱤᱫ ᱥᱟᱨᱚᱠ ᱢᱮᱱᱮᱫ ᱫᱟᱹᱵᱤ ᱥᱟᱠᱟᱢ ᱠᱚ ᱮᱢ ᱪᱟᱞ ᱟᱠᱟᱫᱟ᱾ ᱢᱮᱱ ᱛᱚᱨᱟ ᱜᱟᱱᱚᱜᱼᱟ, ᱚᱱᱟ ᱡᱮᱞᱟ ᱨᱮ ᱥᱟᱱᱛᱟᱲᱤ ᱢᱤᱰᱤᱭᱟᱢ ᱛᱮ ᱚᱞ ᱯᱟᱲᱦᱟᱣ ᱱᱚᱝᱠᱟᱱ ᱯᱩᱱᱭᱟ ᱠᱟᱛᱮ ᱯᱨᱟᱭᱢᱟᱨᱤ ᱟᱨ ᱟᱯᱟᱨ ᱯᱨᱟᱭᱢᱟᱨᱤ ᱵᱤᱨᱫᱟᱹᱜᱟᱲ ᱠᱚ ᱢᱮᱱᱟᱜ ᱟᱠᱟᱫᱟ᱾ ᱱᱚᱛᱮ ᱥᱚᱨᱠᱟᱨ ᱯᱟᱦᱴᱟ ᱠᱷᱚᱱ 30 ᱠᱷᱚᱱ ᱠᱚᱢ ᱯᱟᱹᱴᱷᱩᱣᱟᱹ ᱦᱮᱱᱟᱜ ᱠᱚ ᱱᱚᱝᱠᱟᱱ ᱵᱤᱨᱫᱟᱹᱜᱟᱲ ᱠᱚᱫᱚ ᱵᱚᱱᱫᱚ ᱠᱟᱜ ᱨᱮᱭᱟᱜ ᱯᱚᱨᱤᱠᱚᱞᱯᱚᱱᱟ ᱦᱟᱛᱟᱣ ᱟᱠᱟᱱᱟ᱾ ᱚᱱᱟᱛᱮ ᱥᱟᱱᱛᱟᱲᱤ ᱟᱹᱫᱤᱵᱟᱹᱥᱤ ᱢᱟᱪᱮᱛ ᱜᱟᱶᱛᱟ ᱫᱚ ᱚᱱᱟ ᱠᱚ 2021 ᱥᱮᱨᱢᱟ ᱠᱷᱚᱱ ᱮᱛᱚᱦᱚᱵ ᱞᱮᱱ ᱥᱟᱱᱛᱟᱲᱤ ᱚᱞ ᱯᱟᱲᱦᱟᱣᱟᱱ ᱤᱨᱟᱹᱞ ᱜᱚᱴᱟᱝ ᱵᱤᱨᱫᱟᱹᱜᱟᱲ ᱠᱚ ᱡᱟᱛᱮ ᱟᱞᱚ ᱵᱚᱱᱫᱚ, ᱚᱱᱟ ᱫᱤᱥᱟᱹ ᱯᱨᱚᱥᱟᱥᱚᱱ ᱴᱷᱮᱱ ᱞᱟᱹᱠᱛᱤ ᱢᱟᱪᱷᱟ ᱯᱟᱱᱛᱷᱟ ᱥᱟᱯᱲᱟᱣ ᱞᱟᱹᱜᱤᱫ ᱠᱚ ᱫᱟᱹᱵᱤ ᱥᱟᱠᱟᱢ ᱠᱚ ᱮᱢ ᱪᱟᱞ ᱟᱠᱟᱫᱟ᱾ ᱮᱴᱤᱠᱮ ᱢᱳᱦᱚᱱ ᱵᱟᱜᱟᱱ ᱛᱮᱦᱮᱧ ISL football match ᱨᱮᱭᱟᱜ ᱯᱷᱟᱭᱱᱮᱞ ᱠᱷᱮᱞᱚᱸᱰ ᱨᱮ ᱵᱮᱝᱜᱟᱞᱩᱨᱩ FC ᱵᱤᱨᱩᱫᱽ ᱨᱮᱭ ᱠᱷᱮᱞᱟ᱾ ᱜᱳᱣᱟ ᱨᱮᱭᱟᱜ ᱯᱷᱚᱛᱚᱨᱫᱟ ᱥᱴᱮᱰᱤᱭᱟᱢ ᱨᱮ ᱠᱷᱮᱞᱚᱸᱰ ᱫᱚ ᱮᱛᱚᱦᱚᱵᱚᱜᱼᱟ ᱥᱤᱸᱜᱟᱹᱲ 7 ᱴᱟᱲᱟᱝ 30 ᱴᱤᱲᱤᱡ ᱨᱮ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱬᱤ ᱠᱳᱞᱠᱟᱛᱟ ᱠᱮᱱᱫᱨᱚ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱛ ᱫᱚ ᱟᱸᱡᱚᱢ ᱯᱮ ᱨᱚᱵᱤᱱᱫᱨᱚᱱᱟᱛᱷ ᱦᱟᱸᱥᱫᱟᱣᱟᱜ ᱡᱷᱤᱠᱟᱹ ᱞᱟᱜᱽᱲᱮ ᱥᱮᱨᱮᱧ᱾ ᱛᱟᱨᱮ ᱛᱟᱱᱟ ᱱᱟ ᱛᱟᱨᱟᱱᱟ, ᱛᱟᱨᱮ ᱛᱟᱱᱟ ᱱᱟ ᱦᱚ, ᱛᱟᱨᱮ ᱛᱟᱱᱟ ᱱᱟ ᱱᱟ ᱡᱮ, ᱛᱟᱨᱮ ᱛᱟᱱᱟ ᱱᱟ ᱱᱟ ᱡᱮ᱾ ᱦᱚᱨᱚ ᱫᱟᱨᱮ ᱯᱚᱛᱟᱢ ᱱᱟᱞᱚᱢ ᱛᱩᱠᱟᱹ, ᱞᱩᱜᱩ ᱵᱩᱨᱩ ᱨᱮᱫᱚ ᱯᱚᱛᱟᱢ, ᱞᱩᱜᱩ ᱵᱩᱨᱩ ᱨᱮ ᱨᱤᱪᱤ ᱢᱮᱱᱟᱭ ᱫᱚ᱾ ᱞᱩᱜᱩ ᱵᱩᱨᱩ ᱨᱮ ᱨᱤᱪᱤ ᱢᱮᱱᱟᱭ ᱫᱚ᱾ ᱛᱟᱨᱮ ᱛᱟᱱᱟ ᱱᱟ ᱛᱟᱨᱟᱱᱟ, ᱛᱟᱨᱮ ᱛᱟᱱᱟ ᱱᱟ ᱦᱚ, ᱛᱟᱨᱮ ᱛᱟᱱᱟ ᱱᱟ ᱱᱟ ᱡᱮ, ᱛᱟᱨᱮ ᱛᱟᱱᱟ ᱢᱩᱞᱩᱡ ᱦᱩᱲᱩ ᱨᱮᱫᱚ ᱠᱩᱭᱞᱤ ᱱᱟᱞᱚᱢ ᱛᱩᱠᱟᱹᱭ, ᱠᱩᱫ ᱢᱩᱞᱩᱡ ᱦᱩᱲᱩ ᱨᱮᱫᱚ ᱠᱩᱭᱞᱤ ᱱᱟᱞᱚᱢ ᱛᱩᱠᱟᱹᱭ, ᱵᱟᱲᱮ ᱦᱮᱢᱟᱞ ᱨᱮ ᱠᱟᱹᱦᱩ ᱢᱮᱱᱟᱭ ᱫᱚ, ᱵᱟᱲᱮ ᱦᱮᱢᱟᱞ ᱨᱮ ᱠᱟᱹᱦᱩ ᱢᱮᱱᱟᱭ ᱫᱚ᱾ ᱛᱟᱦᱟᱨᱮ ᱛᱟᱱᱟᱱᱟ ᱛᱟᱨᱟᱱᱟ, ᱛᱟᱦᱟᱨᱮ ᱛᱟᱱᱟᱱᱟ, ᱛᱟᱦᱟᱨᱮ ᱛᱟᱱᱟᱱᱟ ᱡᱮ, ᱛᱟᱦᱟᱨᱮ ᱛᱟᱱᱟᱱᱟ ᱡᱮ᱾ ᱦᱚᱨᱚ ᱫᱟᱨᱮ ᱯᱚᱛᱟᱢ ᱱᱟᱞᱚᱢ ᱛᱩᱠᱟᱹ, ᱞᱩᱜᱩ ᱵᱩᱨᱩ ᱫᱟᱥᱟᱱᱟ ᱨᱮ, ᱫᱟᱥᱟᱱᱟ ᱨᱮ ᱨᱤᱪᱤ ᱢᱮᱱᱟᱭ ᱫᱚ᱾ ᱞᱩᱜᱩ ᱵᱩᱨᱩ ᱫᱟᱥᱟᱱᱟ ᱨᱮ, ᱫᱟᱥᱟᱱᱟ ᱨᱮ ᱨᱤᱪᱤ ᱢᱮᱱᱟᱭ ᱫᱚ᱾ ᱛᱟᱦᱟᱨᱮ ᱛᱟᱱᱟᱱᱟ ᱛᱟᱱᱟ, ᱛᱟᱦᱟᱨᱮ ᱛᱟᱱᱟᱱᱟ ᱦᱚ, ᱛᱟᱦᱟᱨᱮ ᱛᱟᱱᱟᱱᱟ ᱡᱮ, ᱛᱟᱦᱟᱨᱮ ᱛᱟᱱᱟᱱᱟ ᱡᱮ᱾ ᱠᱩᱫᱩᱢ ᱞᱩᱡᱩᱲᱩ ᱨᱮᱫᱚ ᱠᱩᱭᱞᱤ ᱱᱟᱞᱚᱢ ᱛᱩᱠᱟᱹᱭ, ᱵᱟᱲᱮ ᱦᱮᱢᱟᱞ ᱨᱮᱫᱚ ᱠᱩᱭᱞᱤ ᱠᱟᱹᱦᱩ ᱢᱮᱱᱟᱭ ᱫᱚ, ᱵᱟᱲᱮ ᱦᱮᱢᱟᱞ ᱨᱮ ᱠᱟᱹᱦᱩ ᱢᱮᱱᱟᱭ ᱫᱚ᱾ ᱨᱚᱵᱤᱱᱫᱨᱚᱱᱟᱛᱷ ᱦᱟᱸᱥᱫᱟᱣᱟᱜ ᱡᱷᱤᱠᱟᱹ ᱞᱟᱜᱽᱲᱮ ᱥᱮᱨᱮᱧ ᱯᱮ ᱟᱸᱡᱚᱢ ᱠᱮᱫᱟ᱾ ᱱᱤᱛ ᱫᱚ ᱟᱸᱡᱚᱢ ᱯᱮ ᱜᱟᱭᱟᱱ ᱜᱟᱞᱟᱝ ᱠᱟᱹᱦᱱᱤ ᱫᱟᱹᱦᱲᱤ᱾ ᱠᱟᱹᱦᱱᱤ ᱫᱚᱭ ᱚᱞ ᱟᱠᱟᱫᱟ ᱟᱨ ᱮ ᱞᱟᱹᱭᱮᱫᱟ ᱫᱤᱡᱚᱯᱚᱫᱚ ᱦᱟᱸᱥᱫᱟ᱾ ᱜᱟᱭᱟᱱ ᱜᱟᱞᱟᱝ ᱠᱟᱹᱦᱱᱤ ᱫᱟᱹᱦᱲᱤ᱾ ᱛᱮᱦᱮᱧ ᱫᱚ ᱯᱷᱟᱹᱜᱩᱱ ᱵᱚᱸᱜᱟ ᱨᱮᱭᱟᱜ ᱥᱟᱹᱜᱩᱱ ᱢᱟᱦᱟ᱾ ᱚᱱᱟᱛᱮ ᱟᱞᱮ ᱟᱹᱛᱩ ᱢᱟᱹᱡᱷᱤ ᱵᱟᱠᱷᱳᱞ ᱫᱚ ᱛᱩᱢᱫᱟᱹᱜ ᱴᱟᱢᱟᱠ, ᱡᱷᱟᱹᱭ ᱠᱚᱨᱛᱟᱞ, ᱜᱷᱚᱱᱴᱤ ᱟᱨ ᱰᱷᱟᱠ ᱨᱮᱭᱟᱜ ᱥᱟᱰᱮ ᱛᱮ ᱛᱟᱞ ᱛᱟᱞᱟᱣ ᱟᱠᱟᱱᱟ᱾ ᱵᱟᱹᱲ ᱵᱟᱦᱟ ᱛᱟᱠᱚ ᱚᱲᱟᱜ ᱨᱮᱠᱚ ᱥᱮᱴᱮᱨ ᱟᱠᱟᱱ ᱱᱮᱣᱛᱟ ᱯᱮᱲᱟ, ᱫᱤᱥᱚᱢ ᱯᱮᱲᱟ, ᱟᱹᱛᱩ ᱯᱮᱲᱟ, ᱜᱟᱛᱮ ᱯᱮᱲᱟ, ᱯᱩᱲᱥᱤ ᱟᱹᱛᱩ ᱠᱷᱚᱱ ᱫᱚᱝ ᱮᱱᱮᱡ ᱠᱚ ᱦᱮᱡ ᱟᱠᱟᱱ ᱥᱟᱱᱟᱢ ᱠᱚᱣᱟᱜ ᱢᱚᱱᱮ ᱨᱮᱜᱮ ᱟᱹᱰᱤ ᱨᱟᱹᱥᱠᱟᱹ᱾ ᱟᱨ ᱚᱱᱟ ᱨᱟᱹᱥᱠᱟᱹ ᱢᱟᱨᱚᱛ ᱞᱟᱹᱜᱤᱫ ᱛᱮᱜᱮ ᱥᱟᱱᱟᱢ ᱠᱚ ᱫᱚᱝ ᱮᱱᱮᱡ ᱠᱚ ᱪᱷᱩᱴᱟᱹᱣ ᱟᱠᱟᱱᱟ᱾ ᱦᱮᱸ ᱮᱱᱛᱮᱫ, ᱪᱮᱫᱟᱜ ᱵᱟᱝ ᱠᱚ ᱨᱟᱹᱥᱠᱟᱹᱭᱟ? ᱨᱟᱹᱥᱠᱟᱹ ᱨᱮᱭᱟᱜ ᱠᱟᱛᱷᱟ ᱜᱮᱛᱚ᱾ ᱚᱜᱚᱢ ᱛᱟᱠᱚ ᱯᱩᱱ ᱵᱚᱭᱦᱟ ᱨᱮᱱ ᱢᱤᱫᱴᱟᱝ ᱥᱩᱢᱩᱝ ᱢᱤᱥᱨᱟ ᱵᱟᱹᱲ ᱵᱟᱦᱟ᱾ ᱟᱞᱮ ᱟᱹᱛᱩ ᱨᱮᱱ ᱠᱚᱫᱚ ᱪᱮᱫ ᱦᱩᱭᱩᱜ ᱠᱟᱱᱟ? ᱜᱷᱚᱲᱟᱭᱮᱢ, ᱜᱷᱚᱲᱟᱭᱮᱢ, ᱱᱚᱣᱟ ᱫᱚ ᱪᱮᱫ ᱵᱟᱯᱞᱟ ᱯᱮ ᱩᱫᱩᱜ ᱟᱞᱮ ᱠᱟᱱᱟ? ᱡᱟᱦᱟᱸ ᱛᱤᱥ ᱯᱮ ᱵᱟᱯᱞᱟ ᱵᱟᱲᱟ ᱠᱟᱱᱟ ᱥᱮ ᱵᱟᱝ? ᱩᱱᱤᱭᱟᱜ ᱦᱮᱠᱟᱛ ᱟᱸᱡᱚᱢ ᱛᱮ ᱯᱷᱟᱹᱜᱩ ᱛᱟᱠᱚ ᱟᱹᱛᱩ ᱨᱮᱱ ᱡᱚᱜᱽ ᱢᱟᱹᱡᱷᱤ ᱦᱚᱸᱭ ᱟᱛᱟᱝ ᱜᱚᱫ ᱠᱮᱫᱟ᱾ ᱮᱭ, ᱛᱷᱤᱨᱚᱜ ᱢᱮ, ᱟᱹᱛᱷᱟᱹᱣᱲᱤ ᱟᱞᱚᱢ ᱨᱚᱲᱟ᱾ ᱫᱟᱢᱩᱭ ᱨᱚᱲ ᱫᱟᱨᱟᱢ ᱠᱮᱫᱟ᱾ ᱮ, ᱟᱹᱛᱷᱟᱹᱣᱲᱤ ᱫᱚ ᱚᱠᱟᱨᱮ? ᱟᱹᱛᱷᱟᱹᱣᱲᱤ ᱫᱚ ᱚᱠᱟᱴᱟᱜ ᱤᱧ ᱨᱚᱲ ᱠᱮᱫᱟ? ᱠᱟᱛᱷᱟ ᱜᱮᱛᱚᱧ ᱞᱟᱹᱭ ᱠᱮᱫᱟ᱾ ᱟᱯᱮ ᱫᱚ ᱟᱹᱨᱤᱪᱟᱹᱞᱤ ᱫᱚᱯᱮ ᱵᱟᱰᱟᱭᱟ ᱥᱮ ᱵᱟᱝ, ᱦᱮᱸ? ᱟᱯᱮ ᱫᱚ ᱟᱹᱨᱤᱪᱟᱹᱞᱤ ᱫᱚᱯᱮ ᱵᱟᱰᱟᱭᱟ ᱥᱮ ᱵᱟᱝ? ᱦᱮᱸ ᱛᱚ ᱵᱟᱝ, ᱛᱟᱦᱮᱸ ᱛᱚ ᱵᱟᱝ᱾ ᱢᱟ ᱱᱚᱰᱨᱚᱡ ᱠᱟᱹᱦᱤ ᱠᱟᱨ᱾ ᱱᱚᱣᱟ ᱠᱟᱛᱷᱟ ᱟᱸᱡᱚᱢ ᱠᱟᱛᱮ ᱯᱷᱟᱹᱜᱩ ᱛᱟᱠᱚ ᱟᱹᱛᱩ ᱨᱮᱱ ᱡᱚᱜᱽ ᱢᱟᱹᱡᱷᱤ ᱥᱩᱭ ᱛᱮ ᱥᱚᱵᱚᱜ ᱠᱮᱫᱮ ᱞᱮᱠᱟᱭ ᱵᱩᱡᱽ ᱠᱮᱫᱟ᱾ ᱩᱱᱤ ᱦᱚᱸ ᱪᱩᱰᱩᱜ ᱟᱛᱮ ᱨᱚᱲᱟ᱾ ᱮᱭ ᱥᱤᱞᱫᱟᱹ ᱥᱤᱲᱟᱹᱝ, ᱢᱚᱪᱟ ᱥᱟᱢᱵᱲᱟᱣ ᱠᱟᱛᱮᱢ ᱨᱚᱲᱟ᱾ ᱟᱞᱮ ᱟᱹᱛᱩ ᱫᱟᱢᱩ ᱦᱚᱸᱛᱚ ᱟᱨ ᱵᱟᱭ ᱠᱚᱢᱟ᱾ ᱠᱚᱲᱟᱢ ᱪᱮᱴᱟᱜ ᱠᱟᱛᱮ ᱛᱤ ᱩᱫᱩᱜ ᱠᱟᱛᱮᱭ ᱞᱟᱹᱭᱟ, ᱪᱮᱫ ᱮᱢ ᱞᱟᱹᱭ ᱠᱮᱫᱟ? ᱥᱤᱸᱰᱟᱹᱝ? ᱟᱞᱮ ᱫᱚ ᱥᱤᱸᱰᱟᱹᱝ ᱜᱮᱭᱟ ᱵᱟᱝ? ᱟᱹᱨᱤ ᱵᱟᱯᱮ ᱵᱟᱰᱟᱭᱟ? ᱥᱚᱢᱟᱡᱽ ᱵᱟᱯᱮ ᱵᱩᱡᱟ? ᱥᱤᱸᱰᱟᱹᱝ ᱮᱢ ᱞᱟᱹᱭ ᱮᱫᱟ ᱵᱟᱝ? ᱯᱷᱟᱹᱜᱩ ᱛᱟᱠᱚ ᱟᱹᱛᱩ ᱡᱚᱜᱽ ᱢᱟᱹᱡᱷᱤ ᱱᱟᱥᱮ ᱱᱮᱢᱚᱥ ᱧᱚᱜ ᱠᱟᱛᱮᱭ ᱞᱟᱹᱭ ᱠᱮᱫᱟ᱾ ᱤᱧ ᱫᱚ ᱵᱟᱹᱧ ᱞᱟᱹᱭ ᱮᱫᱟ᱾ ᱩᱱᱤᱭᱟᱜ ᱱᱮᱢᱚᱥ ᱧᱚᱜ ᱟᱲᱟᱝ ᱟᱸᱡᱚᱢ ᱠᱟᱛᱮ ᱫᱟᱢᱩ ᱡᱤᱛᱠᱟᱹᱨᱚᱜ ᱞᱮᱠᱟᱭ ᱵᱩᱡᱷᱟᱹᱣ ᱠᱮᱫ ᱛᱮ ᱰᱟᱸᱰᱟ ᱨᱮ ᱯᱟᱴᱷᱮ ᱟᱠᱟᱫ ᱜᱟᱢᱪᱷᱟ ᱚᱨ ᱩᱨᱤᱡ ᱠᱟᱛᱮ ᱫᱟᱹᱲ ᱞᱟᱦᱟᱜ ᱥᱟᱶᱛᱮ ᱨᱚᱲᱟ᱾ ᱟᱪᱪᱷᱟ, ᱦᱚᱲ ᱴᱷᱮᱱ ᱠᱟᱱᱟᱢ, ᱦᱮᱸ? ᱦᱮᱸ? ᱵᱟᱢ ᱞᱟᱹᱭ ᱮᱫᱟ ᱵᱟᱝ? ᱱᱤᱛᱚᱜ ᱜᱮᱢ ᱞᱟᱹᱭ ᱠᱮᱫᱟ, ᱟᱨᱮᱢ ᱞᱟᱹᱭ ᱮᱫᱟ, ᱤᱧ ᱫᱚ ᱵᱟᱹᱧ ᱞᱟᱹᱭ ᱮᱫᱟ᱾ ᱢᱟ, ᱢᱟ, ᱧᱮᱞ ᱯᱮ, ᱢᱟ᱾ ᱢᱟ᱾ ᱮᱫᱽᱨᱮ ᱧᱚᱜ ᱟᱲᱟᱝ ᱛᱮ ᱡᱚᱜᱽ ᱢᱟᱹᱡᱷᱤ ᱦᱚᱸᱭ ᱞᱟᱹᱭ ᱠᱮᱫᱟ᱾ ᱞᱟᱹᱭ ᱫᱤᱧ ᱛᱚ, ᱤᱧᱟᱹᱜ ᱠᱟᱛᱷᱟ ᱫᱚ ᱵᱟᱝ ᱠᱟᱱᱟ᱾ ᱪᱮᱫ ᱦᱚᱸ ᱵᱟᱢ ᱵᱟᱲᱟᱭᱟ, ᱟᱨᱮᱢ ᱯᱷᱚᱴᱚᱨ ᱯᱷᱚᱴᱚᱨᱚᱜ ᱠᱟᱱᱟ᱾ ᱫᱟᱢᱩ ᱟᱞᱮ ᱟᱹᱛᱩ ᱢᱟᱹᱡᱷᱤ ᱥᱮᱱ ᱠᱚᱭᱚᱜ ᱠᱟᱛᱮ ᱨᱚᱲᱟ᱾ ᱮᱭᱟ, ᱟᱢ ᱫᱚ ᱛᱤᱱᱟᱹᱜ ᱪᱮᱫ ᱮᱢ ᱵᱟᱲᱟᱭ ᱛᱮ ᱤᱧᱮᱢ ᱥᱤᱠᱷᱟᱹᱣᱤᱧ ᱠᱟᱱᱟ? ᱵᱟᱲᱟᱭᱟᱢ, ᱥᱟᱱᱛᱟᱲ ᱥᱟᱶᱛᱟ ᱨᱮᱱᱟᱜ ᱨᱮᱦᱮᱫ ᱫᱚ ᱟᱞᱮ ᱴᱷᱮᱱ᱾ ᱦᱮᱸ? ᱟᱨ ᱤᱧᱮᱢ ᱵᱩᱡᱷᱟᱹᱣᱤᱧ ᱠᱟᱱᱟ᱾ ᱵᱩᱠᱟᱹ ᱟᱹᱣᱨᱤ ᱦᱟᱣᱮᱫᱚᱜ ᱠᱷᱚᱱ ᱥᱚᱢᱟᱡᱽ ᱨᱤᱧ ᱫᱩᱲᱩᱵ ᱛᱤᱸᱜᱩᱱ ᱠᱟᱱᱟ, ᱵᱟᱲᱟᱭᱟᱢ? ᱡᱚᱜᱽ ᱢᱟᱹᱡᱷᱤ ᱵᱟᱨ ᱯᱮ ᱦᱚᱲ ᱰᱷᱟᱠᱟ ᱥᱟᱦᱟ ᱠᱟᱛᱮ ᱞᱟᱦᱟᱜ ᱧᱚᱜ ᱥᱟᱶᱛᱮᱭ ᱞᱟᱹᱭ ᱠᱮᱫᱟ᱾ ᱤᱧ ᱦᱚᱸ ᱟᱞᱚᱢ ᱵᱩᱡᱷᱟᱹᱣᱤᱧᱟ, ᱵᱟᱲᱟᱭᱟᱢ? ᱥᱟᱱᱛᱟᱲ ᱥᱟᱶᱛᱟ ᱨᱮᱭᱟᱜ ᱤᱱ ᱵᱚᱨᱚ ᱫᱚ ᱟᱞᱮ ᱴᱷᱮᱱ᱾ ᱟᱞᱮ ᱢᱟᱱ ᱫᱤᱥᱚᱢ ᱦᱚᱲ ᱫᱚ ᱢᱟᱹᱱ ᱮᱢ ᱞᱮ ᱵᱟᱲᱟᱭᱟ, ᱵᱩᱡᱷᱟᱹᱣ? ᱦᱟᱦᱟᱲᱟᱜ ᱠᱟᱛᱮ ᱫᱟᱢᱩᱭ ᱨᱚᱲᱟ᱾ ᱢᱟᱥᱮ ᱧᱮᱞᱮ ᱯᱮ ᱪᱮᱫ ᱮ ᱞᱟᱹᱭᱮᱫᱟ᱾ ᱟᱪᱪᱷᱟ ᱠᱟᱛᱷᱟ ᱛᱚ᱾ ᱦᱮᱸ, ᱟᱞᱮ ᱴᱷᱮᱱ ᱵᱟᱝ ᱠᱟᱛᱮ ᱥᱟᱶᱛᱟ ᱨᱮᱱᱟᱜ ᱤᱱ ᱵᱚᱨᱚ ᱫᱚ ᱪᱤᱠᱟᱹᱛᱮ ᱟᱯᱮ ᱴᱷᱮᱱ ᱪᱟᱞᱟᱣ ᱮᱱᱟ? ᱴᱷᱤᱠ, ᱴᱷᱤᱠ᱾ ᱦᱟᱱᱮ ᱩᱱᱫᱤᱱ ᱠᱷᱚᱱ ᱢᱟᱰᱣᱟ ᱢᱚᱦᱚᱞ ᱞᱮ ᱠᱚᱨᱟᱣ ᱟᱹᱜᱩᱭᱮᱫᱟ᱾ ᱴᱷᱤᱠ᱾ ᱟᱨ ᱥᱟᱶᱛᱟ ᱨᱮᱱᱟᱜ ᱤᱱ ᱵᱚᱨᱚ ᱫᱚ ᱟᱯᱮ ᱴᱷᱮᱱ ᱵᱟᱝ? ᱦᱮᱸ? ᱡᱚᱜᱽ ᱢᱟᱹᱡᱷᱤ ᱜᱚᱨᱚᱵ ᱧᱚᱜ ᱠᱟᱛᱮ ᱨᱚᱲᱟ᱾ ᱪᱮᱫᱟᱜ ᱵᱟᱝ? ᱪᱟᱠᱚᱞᱛᱟᱹᱲᱤ ᱪᱷᱟᱛᱟ ᱚᱠᱟᱨᱮ ᱦᱩᱭᱩᱜᱼᱟ? ᱛᱚᱵᱮ? ᱛᱮᱞᱠᱩᱯᱤ ᱵᱟᱨᱱᱤ ᱫᱚ ᱚᱠᱟᱨᱮ ᱢᱮᱱᱟᱜ ᱛᱮ? ᱟᱡᱚᱫᱤᱭᱟᱹ ᱵᱩᱨᱩ ᱵᱤᱨ ᱥᱮᱸᱫᱽᱨᱟ, ᱞᱚ ᱵᱤᱨ, ᱞᱚ ᱢᱚᱦᱚᱞ ᱫᱚᱨᱵᱟᱨ ᱜᱮ ᱵᱟᱝ ᱚᱠᱟᱨᱮ ᱦᱩᱭᱩᱜ ᱛᱮ? ᱞᱟᱹᱭ ᱯᱮ᱾ ᱟᱨ ᱥᱟᱶᱛᱟ ᱨᱮᱭᱟᱜ ᱟᱹᱨᱤᱪᱟᱹᱞᱤ ᱟᱢ ᱴᱷᱮᱱ ᱠᱷᱚᱱ ᱵᱩᱡᱷᱟᱹᱣ ᱞᱟᱜᱟᱣᱤᱧᱟ ᱵᱟᱝ? ᱟᱞᱮ ᱨᱮᱱ ᱡᱚᱜᱽ ᱢᱟᱹᱡᱷᱤ ᱫᱚ ᱵᱟᱭ ᱵᱟᱲᱟᱭᱟ ᱥᱮ ᱪᱮᱫ? ᱟᱞᱮ ᱟᱹᱛᱩ ᱫᱟᱢᱩ ᱟᱨ ᱯᱷᱟᱹᱜᱩ ᱛᱟᱠᱚ ᱟᱹᱛᱩ ᱨᱮᱱ ᱡᱚᱜᱽ ᱢᱟᱹᱡᱷᱤᱭᱟᱜ ᱠᱟᱹᱭᱡᱟᱹ ᱠᱷᱟᱹᱯᱟᱹᱨᱤ ᱫᱚ ᱟᱹᱠᱤᱱ ᱛᱟᱞᱟᱨᱮ ᱵᱟᱝ ᱛᱟᱦᱮᱸ ᱞᱮᱱᱟ᱾ ᱵᱟᱹᱭ ᱵᱟᱹᱭᱛᱮ ᱵᱟᱱᱟᱨ ᱟᱹᱛᱩ ᱦᱚᱲ ᱢᱟ ᱦᱩᱭ ᱜᱮ, ᱚᱱᱟ ᱥᱟᱶᱛᱮ ᱯᱩᱲᱥᱤ ᱟᱹᱛᱩ ᱦᱚᱲ ᱦᱚᱸᱠᱚ ᱥᱮᱞᱮᱫ ᱮᱱᱟ᱾ ᱡᱚᱛᱚᱢ ᱦᱚᱲ ᱦᱟᱹᱣ ᱦᱟᱹᱣ, ᱠᱟᱹᱣ ᱠᱟᱹᱣ, ᱟᱯᱟᱱ ᱟᱹᱯᱤᱱ ᱟᱹᱭᱤᱱ ᱡᱷᱟᱲᱟᱣ ᱠᱚ ᱪᱷᱩᱴᱟᱹᱣ ᱮᱱᱟ᱾ ᱵᱟᱹᱲ ᱵᱟᱦᱟ ᱟᱡ ᱵᱟᱵᱟ ᱟᱨ ᱯᱷᱟᱹᱜᱩ ᱟᱡ ᱵᱟᱵᱟ ᱟᱹᱠᱤᱱ ᱜᱮ ᱵᱟᱞᱟᱭᱟ ᱢᱟᱭᱟᱜ ᱢᱩᱭᱩᱜ ᱠᱤᱱ ᱠᱚᱯᱚᱭᱚᱜ ᱡᱚᱝ ᱠᱟᱱᱟ᱾ ᱵᱟᱹᱲ ᱵᱟᱦᱟ ᱟᱡ ᱟᱭᱳ ᱠᱷᱟᱱ ᱫᱟᱠᱟ ᱚᱲᱟᱜ ᱵᱷᱤᱛᱨᱤ ᱠᱷᱚᱱ ᱮ ᱵᱚᱠᱚᱫ ᱵᱚᱠᱚᱫᱚᱜ ᱠᱟᱱᱟ᱾ ᱚᱲᱟᱜ ᱯᱮᱨᱮᱡ ᱯᱮᱲᱟ ᱯᱟᱹᱦᱲᱟᱹ, ᱨᱟᱪᱟ ᱯᱮᱨᱮᱡ ᱵᱟᱹᱨᱭᱟᱹᱛ ᱠᱚ, ᱠᱩᱞᱦᱤ ᱯᱮᱨᱮᱡ ᱥᱟᱹᱭ ᱯᱩᱥᱟᱹᱭ ᱦᱚᱲ, ᱱᱩᱱᱟᱹᱜ ᱢᱟᱨᱟᱝ ᱵᱟᱯᱞᱟ ᱚᱲᱟᱜ ᱱᱤᱥᱩᱱ ᱮᱱᱟ ᱫᱟᱭᱟ ᱜᱮ᱾ ᱱᱚᱛᱮ ᱡᱟᱶᱟᱭᱮ ᱜᱷᱚᱲᱟ ᱟᱠᱟᱫᱮ ᱥᱟᱫᱚᱢ, ᱦᱟᱢᱟᱞ ᱛᱮᱭ ᱠᱮᱡᱮ ᱠᱮᱡᱮᱜ ᱠᱟᱱᱟ᱾ ᱜᱚᱴᱟ ᱦᱚᱲᱢᱚ ᱛᱷᱟᱨ ᱛᱷᱟᱨᱟᱜ ᱠᱟᱱ ᱛᱟᱭᱟ᱾ ᱦᱤᱨᱟᱹᱢ ᱜᱟᱨᱮᱢᱮ ᱩᱫᱽᱜᱟᱹᱨᱚᱜ ᱠᱟᱱᱟ᱾ ᱮᱱᱛᱮ ᱨᱮᱦᱚᱸ ᱛᱤᱸᱜᱩ ᱴᱟᱨᱦᱟᱣ ᱨᱮᱭᱟᱜ ᱮ ᱨᱤᱠᱟᱹᱭᱮᱫᱟ᱾ ᱩᱭᱦᱟᱹᱨ ᱮᱫᱟᱭ, ᱫᱚᱦᱚ ᱮᱢᱟᱱ ᱞᱮᱠᱷᱟᱱ ᱟᱨᱦᱚᱸ ᱯᱟᱞᱮ ᱪᱮᱫ ᱵᱤᱯᱚᱫ ᱪᱚ ᱦᱩᱭᱩᱜ᱾ ᱜᱟᱱᱚᱜ ᱥᱟᱡᱚᱜ ᱦᱚᱲ ᱠᱚ, ᱚᱠᱚᱭ ᱫᱚ ᱡᱟᱸᱜᱟ ᱨᱮ, ᱚᱠᱚᱭ ᱫᱚ ᱰᱟᱸᱰᱟ ᱨᱮ, ᱟᱨᱦᱚᱸ ᱚᱠᱚᱭ ᱫᱚ ᱯᱷᱤᱪᱟᱹ ᱨᱮ ᱴᱮᱸᱜᱷᱟᱱ ᱴᱷᱮᱥᱟᱠ ᱥᱟᱵ ᱠᱟᱛᱮ ᱥᱟᱫᱚᱢ ᱠᱚ ᱛᱩᱞ ᱜᱚᱲᱚᱣᱟᱭ ᱠᱟᱱᱟ᱾ ᱟᱨ ᱥᱟᱫᱚᱢ ᱪᱮᱛᱟᱱ ᱨᱮ ᱜᱷᱚᱲᱟᱣ ᱟᱠᱟᱱ ᱯᱷᱟᱹᱜᱩ ᱠᱷᱟᱱ ᱫᱚ ᱟᱭᱟᱜ ᱩᱭᱦᱟᱹᱨ ᱫᱚᱨᱭᱟ ᱨᱮᱭ ᱩᱰᱩᱞ ᱰᱩᱵᱩᱞᱚᱜ ᱠᱟᱱᱟ᱾ ᱵᱟᱨ ᱟᱹᱛᱩ ᱢᱟᱹᱡᱷᱤ ᱢᱚᱬᱮ ᱦᱚᱲᱟᱜ ᱠᱟᱹᱭᱡᱟᱹ ᱠᱟᱹᱯᱷᱟᱹᱨᱤ ᱞᱩᱛᱩᱨ ᱨᱮ ᱵᱟᱝ ᱦᱩᱲᱤᱲ ᱟᱭ ᱠᱟᱱᱟ᱾ ᱵᱟᱱᱟᱨ ᱞᱩᱛᱩᱨ ᱦᱩ ᱦᱩᱜ ᱠᱟᱱ ᱛᱟᱭᱟ᱾ ᱪᱮᱫ ᱮ ᱪᱤᱠᱟᱹᱭᱟ ᱪᱮᱫ ᱵᱟᱝ, ᱚᱠᱟ ᱜᱮ ᱵᱟᱭ ᱵᱩᱡᱷᱟᱹᱣ ᱫᱟᱲᱮᱭᱟᱜ ᱠᱟᱱᱟ᱾ ᱩᱫᱽᱜᱟᱹᱨ ᱛᱮᱭ ᱞᱚᱦᱚᱫᱚᱜ ᱠᱟᱱᱟ ᱟᱨ ᱮ ᱦᱟᱣᱮᱫᱚᱜ ᱠᱟᱱᱟ᱾ ᱥᱟᱫᱚᱢᱟᱜ ᱵᱚᱦᱚᱜ ᱩᱵ ᱨᱮ ᱨᱟᱪᱟᱜ ᱠᱟᱛᱮ ᱩᱭᱦᱟᱹᱨ ᱮᱫᱟᱭ ᱛᱮᱦᱮᱧ ᱠᱷᱚᱱ 12 ᱥᱮᱨᱢᱟ ᱢᱟᱲᱟᱝ ᱨᱮᱭᱟᱜ ᱠᱟᱛᱷᱟ᱾ ᱯᱷᱟᱹᱜᱩᱱ ᱫᱚ ᱮᱱᱮᱜᱮ ᱠᱚᱞᱮᱡᱽ ᱯᱟᱥ ᱠᱟᱛᱮᱭ ᱚᱰᱚᱠ ᱟᱠᱟᱱᱟ᱾ ᱥᱟᱶᱛᱟ ᱪᱮᱛᱟᱱ ᱫᱟᱭᱟ ᱫᱩᱞᱟᱹᱲ ᱫᱚ ᱯᱟᱹᱦᱤᱞ ᱠᱷᱚᱱ ᱜᱮ ᱟᱹᱰᱤ ᱜᱟᱹᱦᱤᱨ ᱛᱟᱭᱟ᱾ ᱢᱮᱱᱠᱷᱟᱱ ᱠᱚᱞᱮᱡᱽ ᱯᱟᱥ ᱛᱟᱭᱚᱢ ᱫᱚ ᱩᱰᱩᱞ ᱰᱩᱵᱩᱞᱚᱜ ᱠᱟᱱ ᱥᱟᱶᱛᱟ ᱚᱣᱟᱨ ᱞᱟᱹᱜᱤᱫ ᱥᱟᱶᱛᱟ ᱥᱩᱥᱟᱹᱨ ᱵᱷᱟᱹᱞᱟᱹᱭ ᱠᱟᱹᱢᱤ ᱨᱮ ᱢᱚᱱᱮ ᱦᱚᱲᱢᱚᱭ ᱟᱞᱟᱭ ᱠᱮᱫᱟ᱾ ᱰᱟᱹᱱ ᱰᱟᱹᱯᱟᱹᱱ, ᱵᱟᱹᱦᱩ ᱵᱟᱹᱜᱤ, ᱠᱟᱹᱭᱡᱟᱹ ᱠᱟᱹᱯᱷᱟᱹᱨᱤ, ᱮᱵᱮᱨ ᱦᱮᱸᱰᱮᱫ, ᱟᱹᱛᱩ ᱵᱤᱪᱟᱹᱨ, ᱯᱚᱲᱚᱥ ᱵᱤᱪᱟᱹᱨ, ᱯᱟᱨᱜᱟᱱᱟ ᱵᱤᱪᱟᱹᱨ, ᱚᱠᱟ ᱜᱮ ᱵᱟᱭ ᱮᱸᱰᱮᱞᱟ᱾ ᱡᱟᱦᱟᱸᱭᱮᱢ ᱧᱟᱢ ᱠᱚ ᱟᱨ ᱵᱟᱢ ᱧᱟᱢ ᱠᱚ, ᱯᱷᱟᱹᱜᱩ ᱫᱚᱢ ᱧᱟᱢᱮ ᱜᱮᱭᱟ᱾ ᱮᱠᱷᱮᱱ ᱥᱮᱞᱮᱫ ᱥᱩᱢᱩᱝ ᱫᱚ ᱵᱟᱝ, ᱵᱤᱪᱟᱹᱨᱤᱭᱟᱹᱣᱟᱜ ᱯᱟᱴᱟ ᱨᱮ ᱛᱤᱸᱜᱩ ᱠᱟᱛᱮ ᱥᱟᱶᱛᱟ ᱥᱩᱥᱟᱹᱨ ᱵᱷᱟᱹᱞᱟᱹᱭ ᱠᱟᱛᱷᱟᱭ ᱨᱚᱲᱟ᱾ ᱵᱟᱹᱭ ᱵᱟᱹᱭᱛᱮ ᱟᱲᱮ ᱯᱟᱥᱮ ᱨᱮᱱ ᱥᱟᱱᱟᱢ ᱦᱚᱲ ᱠᱚ ᱩᱨᱩᱢ ᱠᱮᱫᱮᱭᱟ᱾ ᱯᱷᱟᱹᱜᱩᱣᱟᱜ ᱠᱟᱹᱢᱤ ᱜᱩᱱᱟᱹᱜ ᱛᱮ ᱥᱟᱜᱟᱫ ᱰᱤᱯᱤᱲ ᱨᱮᱱ ᱯᱟᱨᱜᱟᱱᱟ ᱠᱚ ᱵᱮᱱᱟᱣ ᱠᱮᱫᱮᱭᱟ᱾ ᱥᱟᱥᱟᱝ ᱫᱟᱲᱦᱤ ᱛᱮᱠᱚ ᱫᱟᱲᱦᱤ ᱠᱮᱫᱮᱭᱟ᱾ ᱥᱟᱥᱟᱝ ᱫᱟᱲᱦᱤ ᱛᱮ ᱫᱟᱲᱦᱤ ᱠᱟᱛᱮ ᱯᱷᱟᱹᱜᱩ ᱪᱮᱫ ᱵᱟᱭ ᱪᱤᱠᱟᱹᱣ ᱟᱠᱟᱫᱟ? ᱯᱤᱲ ᱵᱮᱜᱚᱨ ᱫᱤᱥᱚᱢ ᱢᱟ ᱦᱩᱭ ᱜᱮ, ᱜᱚᱴᱟ ᱡᱮᱞᱟ ᱯᱚᱱᱚᱛ ᱦᱚᱸᱭ ᱠᱷᱟᱢᱥᱟᱣ ᱵᱟᱲᱟ ᱟᱠᱟᱱᱟ᱾ ᱮᱠᱷᱮᱱ ᱯᱚᱱᱚᱛ ᱢᱚᱛᱚ ᱫᱚ ᱵᱟᱝ, ᱵᱤᱦᱟᱨ, ᱡᱷᱟᱲᱠᱷᱚᱸᱰ, ᱩᱲᱤᱥᱥᱟ, ᱟᱥᱟᱢ ᱦᱟᱹᱵᱤᱡ ᱦᱚᱸᱭ ᱪᱟᱞᱟᱣ ᱟᱠᱟᱱᱟ ᱯᱟᱨᱜᱟᱱᱟ ᱢᱚᱦᱚᱞᱟᱜ ᱠᱟᱹᱢᱤ ᱠᱷᱟᱹᱛᱤᱨ᱾ ᱡᱟᱦᱟᱸᱭᱮᱢ ᱧᱟᱢᱮ ᱟᱨ ᱵᱟᱢ ᱧᱟᱢᱮ, ᱯᱷᱟᱹᱜᱩ ᱫᱚᱢ ᱧᱟᱢᱮ ᱜᱮᱭᱟ᱾ ᱡᱟᱦᱟᱸᱭ ᱮ ᱠᱟᱹᱢᱤ ᱟᱨ ᱵᱟᱭ ᱠᱟᱹᱢᱤ, ᱯᱷᱟᱹᱜᱩ ᱫᱚᱭ ᱠᱟᱹᱢᱤ ᱜᱮᱭᱟ᱾ ᱚᱠᱚᱭ ᱦᱟᱲᱟᱢ ᱵᱩᱲᱦᱤ ᱵᱷᱟᱛᱟ ᱴᱟᱠᱟ ᱵᱟᱭ ᱧᱟᱢ ᱮᱫᱟ, ᱚᱠᱟᱨᱮ ᱡᱟᱦᱮᱨ ᱯᱟᱴᱴᱟ ᱵᱟᱠᱚ ᱧᱟᱢ ᱮᱫᱟ, ᱚᱠᱟᱨᱮ ᱦᱳᱥᱴᱮᱞ ᱵᱚᱱᱫᱚ ᱟᱠᱟᱱᱟ, ᱚᱠᱟᱨᱮ ᱥᱠᱩᱞ ᱜᱤᱫᱽᱨᱟᱹ ᱥᱴᱟᱭᱯᱷᱮᱱᱰ ᱴᱟᱠᱟ ᱵᱟᱝ ᱠᱚ ᱧᱟᱢ ᱮᱫᱟ, ᱚᱠᱟᱨᱮ ᱨᱮᱸᱜᱮᱡ ᱚᱨᱮᱡ ᱦᱚᱲ ᱚᱲᱟᱜ ᱵᱟᱝ ᱠᱚ ᱧᱟᱢ ᱮᱫᱟ, ᱚᱠᱟ ᱥᱠᱩᱞ ᱠᱚᱞᱮᱡᱽ ᱨᱮ ᱥᱟᱱᱛᱟᱲᱤ ᱚᱞ ᱯᱟᱲᱦᱟᱣ ᱪᱟᱹᱞᱩ ᱦᱩᱭᱩᱜᱼᱟ, ᱚᱠᱟᱨᱮ ᱪᱮᱪᱮᱫ ᱢᱚᱦᱟᱥᱚᱭ ᱠᱚ ᱵᱟᱹᱱᱩᱜ ᱠᱚᱣᱟ, ᱚᱠᱟᱨᱮ ᱥᱟᱱᱛᱟᱲᱤ ᱯᱩᱛᱷᱤ ᱵᱟᱠᱚ ᱧᱟᱢ ᱮᱫᱟ, ᱚᱠᱟᱨᱮ ᱛᱤᱨᱞᱟᱹ ᱦᱚᱯᱚᱱ ᱠᱚᱠᱚ ᱱᱟᱦᱟᱪᱟᱨᱮᱫ ᱠᱚᱣᱟ, ᱚᱠᱟᱨᱮ ᱵᱷᱤᱴᱟᱹ ᱢᱟᱹᱴᱤ ᱡᱟᱭᱜᱟ ᱠᱚ ᱨᱮᱡ ᱚᱪᱚᱜ ᱠᱟᱱᱟ, ᱚᱠᱟᱨᱮ ᱯᱷᱮᱠ ST certificate ᱠᱚ ᱧᱟᱢ ᱟᱠᱟᱫ ᱠᱚ ᱯᱟᱸᱡᱟ ᱧᱟᱢ ᱠᱟᱛᱮ ᱥᱟᱥᱮᱛ ᱮᱢᱟ ᱠᱚ ᱦᱩᱭᱩᱜᱼᱟ, ᱥᱟᱱᱛᱟᱲᱤ ᱛᱮ ᱱᱟᱯᱟᱭ ᱞᱮᱠᱟ ᱚᱞ ᱯᱟᱲᱦᱟᱣ ᱞᱟᱹᱜᱤᱫ ᱥᱟᱱᱛᱟᱲ ᱠᱚᱠᱚ ᱥᱟᱥᱮᱛ ᱱᱟᱦᱟᱪᱟᱨ, ᱮᱲᱮ ᱵᱷᱩᱲᱩᱡ, ᱨᱚᱲ ᱢᱟᱜᱟᱞ ᱦᱚᱪᱚᱜ ᱠᱟᱱ ᱵᱤᱨᱩᱫᱽ ᱛᱤᱱᱟᱹᱜ ᱛᱤᱱᱟᱹᱜ ᱢᱤᱴᱤᱝ, ᱢᱤᱪᱷᱤᱞ, ᱵᱚᱱᱫ, ᱚᱵᱚᱨᱳᱫᱷ, ᱨᱮᱞ ᱜᱷᱮᱨᱟᱣ, ᱥᱟᱶᱛᱟ ᱨᱮᱭᱟᱜ ᱟᱱᱟᱴ ᱥᱚᱦᱞᱮ ᱨᱮ ᱥᱤᱧ ᱧᱤᱫᱟᱹ ᱪᱷᱩᱴᱟᱹᱣ ᱟᱠᱟᱱ ᱢᱮᱱᱟᱭᱟ᱾ ᱡᱚᱢ, ᱧᱩ, ᱡᱟᱹᱯᱤᱫ ᱨᱮᱭᱟᱜ ᱚᱠᱛᱚ ᱜᱮ ᱵᱟᱭ ᱧᱟᱢᱟ᱾ ᱢᱮᱱᱠᱷᱟᱱ ᱥᱟᱱᱟᱢ ᱠᱟᱹᱢᱤ ᱟᱹᱣᱨᱤ ᱯᱩᱨᱟᱹᱣ ᱛᱮᱜᱮ ᱥᱟᱥᱟᱝ ᱫᱟᱲᱦᱤ ᱞᱟᱲᱟ ᱛᱮᱭ ᱵᱚᱲᱦᱮᱭᱮᱱᱟ᱾ ᱠᱟᱞ ᱫᱚ ᱚᱱᱮ ᱯᱟᱨᱚᱢᱮᱱ ᱥᱟᱱ ᱵᱚᱸᱜᱟ ᱯᱷᱟᱹᱜᱩᱱ ᱛᱟᱠᱚᱣᱟᱜ ᱥᱚᱥᱚ ᱥᱚᱠᱲᱟᱛ᱾ ᱞᱚᱥᱚᱫ ᱠᱟᱛᱮ ᱞᱮᱣᱟ ᱦᱟᱣᱮᱫ ᱨᱚᱦᱚᱲᱚᱜ ᱠᱟᱱᱟ᱾ ᱯᱮ ᱯᱩᱱ ᱢᱟᱦᱟ ᱠᱟᱹᱢᱤᱱ ᱯᱟᱸᱡᱟ ᱛᱮᱜᱮ ᱵᱟᱝ ᱠᱚ ᱧᱟᱢᱮᱫ ᱠᱚᱣᱟ᱾ ᱟᱫᱚᱢ ᱪᱤᱠᱟᱹᱭᱟ, ᱞᱚᱥᱚᱫ ᱠᱷᱮᱛ ᱠᱤᱢ ᱨᱚᱦᱚᱲ ᱦᱚᱪᱚᱭᱟ? ᱱᱚᱣᱟ ᱛᱷᱚᱨ ᱟᱨ ᱵᱟᱝ ᱦᱩᱭ ᱫᱟᱲᱮᱭᱟᱜᱼᱟ᱾ ᱚᱱᱟᱛᱮ ᱯᱷᱟᱹᱜᱩ ᱟᱡ ᱵᱟᱵᱟ ᱛᱟᱹᱠᱤᱱ ᱟᱹᱠᱤᱱ ᱜᱮ ᱥᱤ ᱯᱩᱨᱩᱥ ᱵᱟᱲᱜᱮ ᱞᱟᱛᱟᱨ ᱵᱟᱹᱫᱽ ᱨᱮ ᱛᱚᱞᱟ ᱛᱩᱫ ᱠᱟᱛᱮ ᱠᱤᱱ ᱜᱚᱜ ᱫᱤᱯᱤᱞ ᱤᱫᱤᱭᱮᱫᱟ ᱥᱚᱥᱚ ᱥᱚᱠᱲᱟ ᱛᱮ᱾ ᱥᱚᱥᱚ ᱥᱚᱠᱲᱟ ᱥᱮᱴᱮᱨᱚᱜ ᱢᱟᱲᱟᱝ ᱥᱚᱠᱲᱟ ᱵᱩᱞᱟᱹᱱ ᱵᱷᱟᱸᱜᱟᱴ ᱴᱷᱮᱱ ᱟᱪᱠᱟ ᱜᱮ ᱯᱷᱟᱹᱜᱩ ᱟᱡ ᱟᱭᱳᱭ ᱞᱮᱸᱡᱮᱫ ᱮᱱᱛᱮ ᱫᱤᱯᱤᱞ ᱟᱠᱟᱫ ᱛᱚᱞᱟ ᱵᱚᱡᱷᱟ ᱟᱛᱮ ᱜᱮ ᱞᱚᱥᱚᱫ ᱠᱷᱮᱛ ᱨᱮ ᱫᱟᱭᱟ ᱜᱮ ᱞᱮᱛᱷᱮᱡ ᱢᱮᱱᱛᱮᱭ ᱧᱩᱨᱩᱭᱮᱱᱟ᱾ ᱧᱩᱨ ᱢᱟᱭ ᱧᱩᱨᱮᱱ, ᱟᱫᱚ ᱚᱸᱰᱮ ᱠᱷᱚᱱ ᱵᱟᱭ ᱵᱮᱨᱮᱫ ᱫᱟᱲᱮᱭᱟᱜ ᱠᱟᱱᱟ᱾ ᱴᱤᱠᱤ ᱫᱷᱟᱥᱟᱣ ᱮᱱ ᱛᱟᱭᱟ᱾ ᱥᱟᱜᱟᱲ ᱜᱟᱹᱰᱤ ᱛᱮ ᱚᱲᱟᱜ ᱠᱚ ᱟᱹᱜᱩ ᱠᱮᱫᱮᱭᱟ᱾ ᱚᱲᱟᱜ ᱟᱹᱜᱩ ᱠᱟᱛᱮ ᱜᱮ ᱢᱟᱱᱵᱟᱡᱟᱨ, ᱚᱸᱰᱮ ᱠᱷᱚᱱ ᱵᱟᱸᱠᱩᱲᱟ᱾ ᱚᱸᱰᱮ ᱦᱚᱸ ᱢᱚᱡᱽ ᱵᱟᱭ ᱵᱩᱡᱷᱟᱹᱣ ᱞᱮᱫ ᱛᱮ ᱥᱚᱡᱷᱮ ᱠᱚᱴᱚᱠ ᱠᱚ ᱤᱫᱤ ᱠᱮᱫᱮᱭᱟ᱾ ᱟᱫᱚ ᱚᱱᱮ ᱩᱱ ᱠᱷᱚᱱ ᱜᱮ ᱨᱩᱫᱤᱭᱮᱱᱟ᱾ ᱪᱮᱫ ᱦᱚᱸ ᱟᱡᱷᱟᱴ ᱵᱟᱭ ᱠᱟᱹᱢᱤ ᱠᱮᱭᱟ᱾ ᱟᱫᱚ ᱱᱮᱥ ᱫᱚ ᱵᱟᱹᱦᱩ ᱠᱚ ᱟᱹᱜᱩ ᱠᱚᱜᱮᱭᱟ, ᱱᱚᱣᱟ ᱠᱟᱛᱷᱟ ᱨᱮ ᱯᱷᱟᱹᱜᱩ ᱟᱡ ᱟᱭᱳ ᱵᱟᱵᱟ ᱨᱤᱠᱤᱲ ᱠᱤᱱ ᱥᱟᱵ ᱠᱮᱫᱟ᱾ ᱚᱱᱟᱛᱮ ᱯᱷᱟᱹᱜᱩ ᱱᱮᱥ ᱢᱟᱜᱽ ᱵᱚᱸᱜᱟ ᱜᱮ ᱫᱤᱥᱚᱢ ᱦᱚᱲᱟᱜ ᱮᱢ ᱪᱟᱞ ᱥᱟᱥᱟᱝ ᱫᱟᱲᱦᱤ ᱞᱟᱲᱟ ᱠᱟᱛᱮᱭ ᱪᱟᱞ ᱨᱩᱣᱟᱹᱲ ᱟᱠᱟᱫ ᱠᱚᱣᱟ᱾ ᱥᱟᱥᱟᱝ ᱫᱟᱲᱦᱤ ᱛᱮ ᱫᱟᱲᱦᱤ ᱠᱟᱛᱮ ᱟᱭᱢᱟᱭ ᱠᱟᱹᱢᱤ ᱟᱠᱟᱫᱟ, ᱢᱮᱱᱠᱷᱟᱱ ᱢᱟᱜᱽ ᱥᱤᱢ, ᱮᱨᱚᱜ ᱥᱤᱢ, ᱜᱚᱴ ᱥᱤᱢ, ᱵᱟᱦᱟ, ᱥᱚᱦᱨᱟᱭ, ᱢᱟᱜ ᱢᱚᱬᱮ, ᱥᱟᱱᱟᱢ ᱫᱤᱥᱚᱢ ᱢᱤᱫ ᱛᱮ ᱵᱟᱝ ᱦᱩᱭᱩᱜ ᱠᱟᱱ ᱞᱮᱠᱟᱜᱮ ᱚᱠᱟ ᱨᱮᱫᱚ ᱵᱷᱟᱸᱰᱟᱱ ᱫᱟᱜ ᱛᱮᱠᱚ ᱯᱟᱨᱚᱢ ᱮᱫᱟ᱾ ᱡᱟᱦᱟᱸ ᱛᱤᱥ ᱠᱚᱨᱮ ᱫᱤᱥᱟᱹ ᱧᱟᱢ ᱠᱟᱛᱮ ᱟᱹᱛᱩ ᱡᱟᱜᱟᱛ ᱠᱚ ᱵᱷᱟᱸᱰᱟᱱᱚᱜ ᱠᱟᱱᱟ᱾ ᱵᱟᱯᱞᱟ ᱵᱤᱫᱟᱹᱞ ᱨᱮᱦᱚᱸ ᱚᱱᱠᱟᱜᱮ, ᱚᱠᱟ ᱨᱮᱫᱚ ᱪᱷᱟᱢᱰᱟ ᱢᱟᱰᱣᱟ ᱵᱮᱜᱚᱨ ᱵᱟᱯᱞᱟ ᱠᱟᱹᱢᱤ ᱜᱮ ᱵᱟᱝ ᱜᱟᱱᱚᱜᱼᱟ, ᱚᱠᱟ ᱨᱮᱫᱚ ᱪᱷᱟᱢᱰᱟ ᱢᱟᱰᱣᱟ ᱨᱮᱭᱟᱜ ᱞᱟᱹᱠᱛᱤ ᱜᱮ ᱵᱟᱹᱱᱩᱜᱼᱟ, ᱚᱠᱟ ᱨᱮᱫᱚ ᱢᱤᱫ ᱧᱤᱫᱟᱹ ᱛᱮ ᱵᱟᱯᱞᱟ ᱠᱟᱹᱢᱤ ᱥᱤᱜᱤᱞᱚᱜ ᱠᱟᱱ ᱠᱷᱟᱱ, ᱚᱠᱟ ᱨᱮᱫᱚ ᱵᱟᱨᱥᱤᱧ ᱛᱟᱦᱮᱸ ᱵᱟᱥᱟ ᱠᱟᱛᱮ ᱟᱱᱟᱜ ᱦᱩᱭᱩᱜᱼᱟ᱾ ᱜᱚᱱᱚᱝ ᱯᱚᱱ ᱮᱯᱮᱢ ᱵᱤᱫᱟᱹᱞ ᱨᱮᱦᱚᱸ ᱚᱱᱠᱟ ᱜᱮ, ᱚᱠᱟ ᱨᱮᱫᱚ ᱥᱟᱛᱮ ᱫᱟᱜ ᱥᱩᱢᱩᱝ ᱢᱤᱫᱴᱟᱝ ᱜᱮ ᱵᱟᱨᱮ ᱤᱛᱟᱹ ᱞᱟᱜᱟᱜᱼᱟ, ᱟᱨᱦᱚᱸ ᱚᱠᱟ ᱨᱮᱫᱚ ᱥᱟᱛᱮ ᱫᱟᱜ ᱛᱩᱸᱵᱟᱹ ᱫᱟᱜ ᱵᱟᱨᱭᱟ ᱵᱟᱨᱮ ᱤᱛᱟᱹᱫ ᱠᱚ ᱦᱟᱛᱟᱣ ᱮᱫᱟ᱾ ᱚᱱᱟ ᱦᱚᱸ ᱮᱸᱜᱟᱛ ᱟᱯᱟᱛ ᱪᱮᱛᱟᱱ ᱨᱮ ᱵᱟᱨᱮ ᱤᱛᱟᱹᱫ, ᱟᱨ ᱱᱚᱛᱮ ᱵᱟᱨᱮ ᱤᱛᱟᱹᱫ ᱫᱚᱭ ᱪᱮᱴᱟ ᱜᱮᱭᱟ ᱵᱟᱨᱮ ᱛᱮᱫ ᱛᱟᱠᱚ ᱜᱮ᱾ ᱱᱚᱜᱼᱚᱭ ᱟᱡ ᱛᱮᱦᱮᱧ ᱵᱟᱯᱞᱟᱜ ᱮ ᱦᱮᱡ ᱟᱠᱟᱱ ᱨᱮ ᱟᱠᱚ ᱥᱮᱡ ᱫᱚ ᱵᱟᱹᱦᱩ ᱵᱟᱯᱞᱟ ᱤᱫᱤ ᱠᱟᱛᱮ ᱵᱟᱹᱦᱩ ᱯᱟᱹᱲᱪᱷᱟᱹᱣ ᱟᱫᱮᱨ ᱚᱠᱛᱮ ᱢᱮᱲᱦᱮᱫ ᱥᱟᱠᱚᱢ ᱠᱚ ᱦᱚᱨᱚᱜ ᱟᱠᱚᱣᱟ ᱟᱨ ᱱᱚᱛᱮ ᱫᱚ ᱥᱤᱸᱜᱨᱟᱹᱫᱟᱱ ᱚᱠᱛᱮ ᱫᱟᱹᱣᱲᱟᱹ ᱪᱮᱛᱟᱱ ᱨᱮᱜᱮ ᱢᱮᱲᱦᱮᱫ ᱥᱟᱠᱚᱢ ᱦᱚᱨᱚᱜ ᱟᱭ ᱦᱩᱭᱩᱜᱼᱟ᱾ ᱥᱟᱱᱟᱢ ᱫᱤᱥᱚᱢ, ᱥᱟᱱᱟᱢ ᱥᱟᱱᱛᱟᱲᱟᱜ ᱟᱹᱨᱤᱪᱟᱹᱞᱤ ᱡᱩᱫᱤ ᱢᱤᱫ ᱜᱮ ᱦᱩᱭ ᱠᱚᱜᱼᱟ, ᱮᱱᱠᱷᱟᱱ ᱛᱮᱦᱮᱧᱟᱜ ᱥᱟᱹᱜᱩᱱ ᱵᱟᱯᱞᱟ ᱨᱮᱭᱟᱜ ᱥᱟᱹᱜᱩᱱ ᱚᱠᱛᱚ ᱨᱮ ᱵᱟᱨ ᱟᱹᱛᱩ ᱦᱚᱲ ᱵᱟᱝ ᱠᱚ ᱠᱟᱹᱭᱡᱟᱹ ᱠᱟᱹᱯᱟᱹᱨᱤ ᱠᱚᱜᱼᱟ᱾ ᱱᱟᱭᱛᱮ ᱱᱟᱯᱟᱭ ᱛᱮ, ᱥᱩᱞᱩᱠ ᱛᱮ ᱱᱤᱨᱟᱹᱭ ᱛᱮ, ᱨᱟᱹᱥᱠᱟᱹ ᱛᱮ ᱥᱟᱨᱮᱲ ᱠᱚᱜᱼᱟ ᱛᱮᱦᱮᱧᱟᱜ ᱥᱟᱹᱜᱩᱱ ᱵᱟᱯᱞᱟ᱾ ᱱᱚᱣᱟ ᱠᱟᱛᱷᱟ ᱩᱭᱦᱟᱹᱨ ᱩᱭᱦᱟᱹᱨ ᱛᱮ ᱡᱟᱶᱟᱭ ᱫᱟᱲᱦᱤ ᱛᱮ ᱫᱟᱲᱦᱤ ᱠᱟᱛᱮ ᱥᱟᱫᱚᱢ ᱪᱮᱛᱟᱱ ᱜᱷᱚᱲᱟ ᱟᱠᱟᱱ ᱯᱷᱟᱹᱜᱩ ᱩᱫᱽᱜᱟᱹᱨᱚᱜ ᱠᱟᱱᱟᱭ ᱟᱨᱮ ᱦᱟᱣᱮᱫᱚᱜ ᱠᱟᱱᱟ᱾ ᱫᱟᱹᱦᱲᱤ᱾ ᱱᱤᱭᱟᱹ ᱜᱟᱭᱟᱱ ᱜᱟᱞᱟᱝ ᱠᱟᱹᱦᱱᱤ ᱯᱮ ᱟᱸᱡᱚᱢ ᱠᱮᱫᱟ᱾ ᱠᱟᱹᱦᱱᱤ ᱫᱚᱭ ᱚᱞ ᱟᱠᱟᱫᱟ ᱟᱨᱮ ᱞᱟᱹᱭ ᱠᱮᱫᱟ ᱫᱤᱡᱚᱯᱚᱫᱚ ᱦᱟᱸᱥᱫᱟ᱾ ᱟᱠᱷᱲᱟ ᱠᱟᱹᱢᱤᱦᱚᱨᱟ᱾ ᱜᱟᱯᱟᱱᱟᱜ ᱥᱟᱱᱛᱟᱲᱤ ᱟᱠᱷᱲᱟ ᱨᱮᱯᱮ ᱟᱸᱡᱚᱢᱟ ᱪᱟᱯᱟᱢᱩᱱᱤ ᱵᱮᱥᱨᱟ ᱟᱨ ᱥᱟᱶᱛᱮᱱ ᱠᱚᱣᱟᱜ ᱥᱮᱨᱮᱧ᱾ ᱤᱱᱟᱹ ᱵᱮᱜᱚᱨ ᱜᱟᱯᱟ ᱫᱚᱯᱮ ᱟᱸᱡᱚᱢᱟ ᱦᱚᱲ ᱢᱚᱦᱚᱞ ᱨᱮ ᱚᱨᱠᱮᱥᱴᱨᱟ᱾ ᱱᱤᱭᱟᱹ ᱥᱟᱛᱟᱢ ᱵᱟᱵᱚᱛ ᱜᱟᱞᱢᱟᱨᱟᱣ ᱨᱮᱱᱟᱜ ᱫᱚᱥᱟᱨ ᱢᱮᱱᱮᱠ ᱢᱩᱪᱟᱹᱫ ᱦᱟᱹᱴᱤᱧ᱾ ᱜᱟᱞᱢᱟᱨᱟᱣ ᱨᱮᱠᱚ ᱥᱮᱞᱮᱫᱚᱜᱼᱟ ᱥᱤᱝᱨᱟᱹᱭ ᱥᱚᱨᱮᱱ, ᱰᱚᱜᱚᱨᱢᱩᱱᱤ ᱴᱩᱰᱩ ᱟᱨ ᱥᱩᱛᱞᱟᱞ ᱥᱚᱨᱮᱱ᱾ ᱜᱟᱯᱟᱱᱟᱜ ᱟᱠᱷᱲᱟ ᱠᱟᱹᱢᱤᱦᱚᱨᱟ ᱯᱮ ᱟᱸᱡᱚᱢ ᱠᱮᱫᱟ᱾ ᱱᱤᱛ ᱫᱚ ᱟᱸᱡᱚᱢ ᱯᱮ ᱞᱟᱜᱽᱲᱮ ᱥᱮᱨᱮᱧ, ᱠᱩᱱᱟᱹᱢᱤ ᱥᱚᱨᱮᱱ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱠᱩᱱᱟᱹᱢᱤ ᱥᱚᱨᱮᱱ ᱟᱨ ᱥᱟᱫᱩᱨᱤ ᱥᱚᱨᱮᱱ᱾ ᱛᱟᱞᱟ ᱠᱩᱞᱦᱤ ᱟᱠᱷᱲᱟ ᱟᱹᱰᱤ ᱡᱚᱢᱚᱠ ᱥᱟᱰᱮᱭᱟ, ᱮᱱᱟ ᱜᱟᱛᱮ ᱟᱞᱟᱝ ᱦᱚᱸᱞᱟᱝ ᱪᱟᱞᱟᱣ ᱦᱤᱡᱩᱜᱼᱟ᱾ ᱮᱱᱟ ᱜᱟᱛᱮ ᱟᱞᱟᱝ ᱦᱚᱸᱞᱟᱝ ᱪᱟᱞᱟᱣ ᱦᱤᱡᱩᱜᱼᱟ᱾ ᱠᱩᱱᱟᱹᱢᱤ ᱥᱚᱨᱮᱱ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾